ᱡᱚᱦᱟᱨ ᱟᱨ ᱢᱤᱫᱴᱟᱝ ᱵᱷᱤᱰᱤᱭᱳ ᱨᱮ ᱛᱟᱵᱚᱱ ᱟᱥᱟᱧ ᱥᱟᱱᱟᱢ ᱠᱚ ᱵᱮᱥ ᱨᱮ ᱢᱮᱱᱟᱜ ᱯᱮᱭᱟ ᱟᱨ ᱤᱧ ᱦᱚᱸ ᱵᱮᱥ ᱨᱮ ᱢᱮᱱᱟᱜ ᱜᱮᱭᱟ᱾ ᱟᱨ ᱛᱮᱦᱮᱧ ᱦᱚᱸ ᱛᱟᱵᱚᱱ ᱥᱮᱠᱮᱱᱰ ᱫᱤᱱ ᱟᱨ ᱡᱟᱹᱱᱩᱢ ᱜᱩᱰᱤ ᱮᱱᱮᱡ ᱦᱮᱡ ᱟᱠᱟᱱᱟ᱾ ᱟᱨ ᱱᱤᱛᱚᱜ ᱦᱟᱸᱜ ᱯᱟᱭᱟᱝ ᱯᱩᱭᱩᱝ ᱯᱟᱠᱟ ᱯᱟᱠᱤ ᱥᱮᱱ ᱦᱟᱸᱜ, ᱟᱫᱚ ᱟᱹᱰᱤ ᱪᱮᱦᱨᱟ ᱮᱱᱮᱡ ᱥᱮᱨᱮᱧ ᱠᱚ ᱪᱟᱹᱞᱩ ᱜᱚᱫ ᱟᱠᱟᱱᱟ᱾ ᱟᱹᱰᱤ ᱪᱮᱦᱨᱟ ᱛᱟᱠ ᱨᱮᱵᱚ ᱦᱮᱡ ᱟᱠᱟᱱ ᱛᱟᱵᱚᱱᱟ᱾ ᱟᱫᱚ ᱱᱤᱛᱚᱜ ᱫᱚ ᱦᱟᱸᱜ ᱫᱟᱸᱥᱟᱭ ᱮᱱᱮᱡ ᱪᱟᱹᱞᱩ ᱟᱠᱟᱱᱟ ᱟᱨ ᱚᱱᱟ ᱜᱮ ᱦᱟᱸᱜ ᱵᱚᱱ ᱧᱮᱞ ᱥᱟᱸᱜᱮ ᱧᱚᱜᱟ᱾ ᱛᱚ ᱵᱷᱤᱰᱤᱭᱳ ᱨᱮ ᱛᱟᱵᱚ ᱛᱚᱸᱜᱮ ᱛᱟᱦᱮᱱ ᱢᱟ᱾ ᱟᱨ ᱛᱮᱦᱮᱧᱟᱜ ᱪᱮᱫ ᱠᱚ ᱮᱱᱮᱡ ᱥᱮᱨᱮᱧ ᱦᱩᱭᱩᱜ ᱠᱟᱱᱟ ᱠᱟᱹᱴᱤᱡ ᱵᱚᱱ ᱧᱮᱞ ᱥᱟᱸᱜᱮᱭᱟ᱾ ᱟᱨ ᱛᱮᱦᱮᱧᱟᱜ ᱵᱷᱤᱲ ᱵᱷᱟᱴᱠᱟ ᱪᱮᱫ ᱞᱮᱠᱟ ᱦᱩᱭᱩᱜ ᱠᱟᱱᱟ, ᱛᱚ ᱵᱷᱤᱰᱤᱭᱳ ᱨᱮ ᱛᱟᱵᱚ ᱡᱚᱲᱟᱣ ᱛᱟᱦᱮᱱ ᱢᱟ ᱟᱨ ᱢᱩᱪᱟᱹᱫ ᱫᱷᱟᱹᱵᱤᱡ ᱱᱤᱦᱟᱹᱛ ᱧᱮᱞ ᱢᱟ᱾ କୁକୁଡ଼ାପାଳ ପ୍ରେମୀ ଭାଇ ଭଉଣୀ ସମସ୍ତଙ୍କୁ ଅନୁରୋଧ, ନିଜ ନିଜ କୁକୁଡ଼ା ପ୍ରତି ଆସନ୍ତାକାଲି ମଧ୍ୟ ଶାଳାକୁ ଆସିପାରିବେ। ᱦᱟᱹᱛᱤ ᱥᱤᱠᱲᱤ ᱠᱚᱲᱟ ᱠᱚᱣᱟᱜ ᱩᱱᱟᱹᱜ ᱱᱟᱯᱟᱭ ᱥᱚᱝᱜᱮᱲ ᱮᱱᱮᱡ᱾ ᱫᱮᱞᱟ, ᱡᱚᱛᱚ ᱦᱚᱲ ᱵᱚ ᱨᱟᱹᱥᱠᱟᱹᱜ ᱢᱟ ᱱᱚᱣᱟ ᱮᱱᱮᱡ ᱧᱮᱞ ᱠᱟᱛᱮ᱾ ᱫᱷᱚᱝᱜᱮᱲ ᱮᱱᱮᱡ᱾ ᱟᱹᱰᱤ ᱨᱟᱹᱥᱠᱟᱹ ᱜᱮ ᱜᱚᱴᱟ ᱫᱷᱟᱨᱮ ᱛᱮᱠᱚ ᱧᱮᱞ ᱦᱚᱪᱚᱭᱮᱫ ᱵᱚᱱᱟ ᱱᱩᱠᱩ᱾ ᱛᱚ ᱱᱟᱦᱟᱜ ᱱᱚᱰᱮ ᱵᱚᱱ ᱧᱮᱞᱟ 800 ᱢᱤᱴᱟᱨ ᱫᱟᱹᱲ ᱱᱟᱦᱟᱜ ᱦᱩᱭᱩᱜ ᱛᱟᱵᱚᱱᱟ᱾ ᱟᱨ ᱱᱩᱠᱩ ᱱᱟᱦᱟᱜ ᱠᱚᱲᱟ ᱠᱚ ᱯᱟᱨᱴᱤᱥᱤᱯᱮᱴ ᱟᱠᱟᱫ ᱛᱟᱵᱚᱱᱟ᱾ ᱛᱚ ᱚᱠᱚᱭ ᱱᱟᱦᱟᱜ ᱱᱚᱣᱟ ᱫᱟᱹᱲ ᱨᱮ ᱥᱤᱨᱯᱟᱹᱭ ᱧᱟᱢᱮᱫ ᱛᱟᱵᱚᱱᱟ ᱟᱨ ᱚᱠᱚᱭ ᱫᱟᱲᱮᱭᱟᱜ ᱠᱟᱱᱟ 800 ᱢᱤᱴᱟᱨ ᱨᱮ, ᱧᱮᱞ ᱠᱚᱣᱟ ᱱᱟᱦᱟᱜ ᱵᱚᱱ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ ᱛᱟᱵᱚᱱ᱾ ᱟᱨ ᱱᱤᱛᱚᱜ ᱱᱟᱦᱟᱜ ᱯᱩᱨᱟᱹ ᱫᱟᱹᱲ ᱨᱮᱭᱟᱜ ᱨᱮᱰᱤ ᱢᱮᱱᱟᱜ ᱟᱠᱟᱫ ᱠᱚ ᱛᱟᱵᱚᱱᱟ᱾ ᱱᱩᱠᱩ ᱵᱚᱱ ᱧᱮᱞ ᱫᱟᱲᱮᱭᱟᱠᱚ ᱠᱟᱱ ᱜᱮᱭᱟ᱾ ᱠᱷᱟᱹᱞᱤ ᱦᱩᱭᱥᱤᱞ ᱚᱱ ᱨᱮᱜᱮ ᱠᱚ ᱛᱟᱺᱜᱤ ᱟᱠᱟᱫᱼᱟ᱾ ᱫᱟᱣ ᱫᱚᱵᱚ ᱦᱟᱛᱟᱣ ᱫᱟᱲᱮᱭᱟᱜᱼᱟ᱾ On the plate, on your mark. ᱚᱠᱚᱭ ᱠᱚ ᱛᱟᱵᱚᱱ ᱪᱚ ᱵᱟᱦᱨᱮ ᱠᱷᱚᱱ ᱠᱚ ᱥᱤᱴᱤᱭᱮᱜᱼᱟ, ᱯᱩᱨᱟᱹ ᱠᱚᱱᱯᱷᱤᱭᱩᱡᱚᱱ ᱨᱮ ᱢᱮᱱᱟᱜ ᱠᱚᱣᱟ᱾ On the plate, on your mark. Competitors, on your mark. Okay? And set, go. Whistle ବାଜିବ। Okay? This much. On the plate, on your mark. Set. ᱟᱨ ᱱᱩᱠᱩ ᱠᱚ ᱫᱟᱹᱲ ᱟᱹᱪᱩᱨᱚᱜ ᱠᱟᱱ ᱛᱟᱵᱚᱱ ᱠᱟᱱᱟ᱾ ᱞᱮᱠᱷᱟ ᱞᱮᱠᱟᱛᱮ ᱟᱴ ᱡᱟᱭᱜᱟ ᱠᱚ ᱫᱟᱹᱲ ᱟᱹᱪᱩᱨᱚᱜ ᱛᱟᱵᱚᱱᱟ ᱱᱟᱦᱟᱜ᱾ ବାଳକଙ୍କ 800 ମିଟର ଦୌଡ଼। ପ୍ରଥମ ରାଉଣ୍ଡର ପରିସମାପ୍ତି ଆଉ ସାତ ରାଉଣ୍ଡ। ତେଣୁ ଦର୍ଶକ ଦର୍ଶିକା ଭାଇ ଭଉଣୀଙ୍କୁ ଅନୁରୋଧ, କରତାଳି ଦେଇ ଉତ୍ସାହିତ କରିବା ହେବେ᱾ ᱛᱤ ᱛᱷᱟᱭᱚ ᱠᱟᱛᱮ ᱵᱚ ᱥᱟᱨᱦᱟᱣ ᱠᱚᱢᱟ, ᱛᱤ ᱛᱷᱟᱭᱚ ᱠᱟᱛᱮ ᱱᱩᱠᱩ ᱠᱚᱲᱟ ᱜᱤᱫᱽᱨᱟᱹ ᱠᱚᱵᱚ ᱥᱟᱨᱦᱟᱣ ᱠᱚᱢᱟ᱾ ଆଉ ଛଅ ରାଉଣ୍ଡ। ᱟᱹᱰᱤ ᱪᱮᱦᱨᱟ ᱥᱟᱫᱚᱢ ᱞᱮᱠᱟ ᱠᱟᱯᱟ᱾ ପରିସମାପ୍ତି ଆଉ ପାଞ୍ଚ ରାଉଣ୍ଡ ରହିଲା। ଚାରି ରାଉଣ୍ଡର ସମାପ୍ତି, ଆଉ ଚାରି ରାଉଣ୍ଡ ରହିଲା। ରାଉଣ୍ଡର ପରିସମାପ୍ତି, ଆଉ ତିନି ରାଉଣ୍ଡ ରହିଲା। ଷଷ୍ଠ ରାଉଣ୍ଡ ସରିଲା, ଆଉ ଦୁଇ ରାଉଣ୍ଡ, ଦୁଇ ରାଉଣ୍ଡ, ଶେଷ ରାଉଣ୍ଡ, ଶେଷ ରାଉଣ୍ଡ, ଶେଷ ରାଉଣ୍ଡ। ᱟᱨ ᱱᱤᱛᱚᱜ ᱛᱟᱵᱚᱱ ᱦᱟᱸᱜ ᱞᱟᱥᱴ ᱨᱟᱣᱩᱱᱰ᱾ ଶେଷ ରାଉଣ୍ଡ ରହିଲା। ᱛᱤ ᱛᱷᱟᱭᱚ ᱠᱟᱛᱮ ᱵᱚ ᱥᱟᱨᱦᱟᱣ ᱠᱚᱢᱟ᱾ ଶେଷ ରାଉଣ୍ଡ ରହିଲା। ᱟᱨ ᱱᱚᱣᱟ ଶେଷ ରାଉଣ୍ଡ ଚାଲିଛି। ବାସ୍, ଲାଷ୍ଟ ସେକେଣ୍ଡ। ᱱᱩᱠᱤᱱ ᱫᱚ ᱱᱟᱦᱟᱜ ᱥᱮᱠᱮᱱᱰ ᱯᱨᱟᱭᱤᱡᱽ ᱛᱟᱵᱚᱱ, ᱟᱨ ᱦᱟᱹᱱᱤ ᱱᱩᱠᱤᱱ ᱱᱟᱦᱟᱜ ᱫᱟᱫᱟ ᱛᱟᱹᱠᱤᱱ ᱱᱟᱦᱟᱜ ᱢᱟᱲᱟᱝ ᱥᱮᱫ ᱨᱮ ᱢᱮᱱᱟᱜ ᱠᱤᱱᱟ, ᱩᱱᱠᱤᱱ ᱫᱚ ᱯᱷᱟᱥᱴ ᱯᱨᱟᱭᱤᱡᱽ ᱱᱟᱦᱟᱜ ᱠᱤᱱ ᱧᱟᱢᱟ᱾ ᱟᱨ ᱱᱚᱝᱠᱟ ᱛᱮ ᱱᱟᱦᱟᱜ 800 ᱢᱤᱴᱟᱨ ᱫᱟᱹᱲ ᱫᱚ ᱪᱟᱵᱟ ᱜᱚᱫ ᱟᱠᱟᱱᱟ᱾ ᱟᱨ ᱛᱮᱦᱮᱧ ᱦᱚᱸ ᱛᱟᱵᱚ ᱦᱚᱞᱟ ᱞᱮᱠᱟ ᱜᱮ ᱵᱩᱨᱩ ᱵᱩᱨᱩ ᱦᱚᱲ ᱫᱚᱠᱚ ᱦᱮᱡ ᱟᱠᱟᱱᱟ᱾ ᱢᱟᱱᱮ ᱜᱚᱴᱟ ᱪᱟᱨᱤ ᱫᱷᱟᱨᱮ ᱧᱮᱞ ᱠᱚᱣᱟ ᱦᱚᱲ ᱫᱚ ᱯᱩᱨᱟᱹ ᱯᱮᱨᱮᱡ ᱢᱮᱱᱟᱜ ᱟᱠᱟᱫ ᱠᱚᱣᱟ᱾ ᱟᱫᱚ ᱞᱟᱜᱽᱬᱮ ᱮᱱᱮᱡ ᱫᱚ ᱧᱤᱫᱟᱹ ᱱᱟᱦᱟᱜ ᱢᱮᱱᱟᱜ ᱛᱟᱵᱚᱱᱟ᱾ ᱤᱧ ᱵᱷᱟᱹᱵᱤᱭᱮᱫ ᱛᱟᱦᱮᱱ ᱯᱟᱞᱮ ᱱᱤᱛᱚᱜ ᱵᱮᱲᱟ ᱱᱟᱦᱟᱜ ᱠᱚ ᱠᱚᱨᱟᱣᱟ, ᱡᱟᱦᱟᱸ ᱠᱤ 10 ᱵᱟᱡᱮ ᱞᱮᱠᱟ ᱠᱚ ᱪᱟᱵᱟᱭᱟ᱾ ᱟᱫᱚ ᱵᱟᱲᱟᱭᱚᱜ ᱠᱟᱱᱟ ᱧᱤᱫᱟᱹ ᱱᱟᱦᱟᱜ ᱦᱩᱭᱩᱜ ᱛᱟᱵᱚᱱᱟ ᱞᱟᱜᱽᱬᱮ ᱮᱱᱮᱡ ᱫᱚ᱾ ᱛᱚ ᱧᱮᱞᱟ ᱵᱚᱱ ᱱᱟᱦᱟᱜ ᱞᱟᱜᱽᱬᱮ ᱮᱱᱮᱡ ᱦᱚᱸ ᱪᱮᱫ ᱞᱮᱠᱟ ᱠᱚ ᱵᱷᱤᱲᱚᱜ ᱠᱟᱱᱟ᱾ ᱟᱨ ᱱᱤᱛᱚᱜ ᱢᱟ ᱱᱟᱦᱟᱜ ᱥᱯᱳᱨᱴ ᱧᱮᱞ ᱢᱟ ᱟᱹᱰᱤ ᱟᱭᱢᱟ ᱯᱮᱲᱟ ᱦᱚᱲ ᱠᱚᱠᱚ ᱦᱮᱡ ᱟᱠᱟᱱᱟ᱾ ᱛᱚ ᱫᱷᱤᱱᱟᱹᱝ ᱜᱮ ᱱᱟᱦᱟᱜ ᱵᱚ ᱛᱟᱺᱜᱤᱭᱟ ᱞᱟᱜᱽᱬᱮ ᱮᱱᱮᱡ᱾ ᱛᱚ ᱵᱷᱤᱰᱤᱭᱳ ᱛᱟᱵᱚ ᱡᱚᱲᱟᱣ ᱛᱟᱦᱮᱱ ᱢᱟ᱾ ᱟᱨ ᱱᱤᱭᱟᱹ ᱯᱚᱨᱮ ᱪᱮᱫ, ᱢᱟᱱᱮ ᱪᱮᱫ ᱮᱱᱮᱡ ᱠᱚ ᱯᱨᱳᱜᱨᱟᱢ ᱠᱚᱠᱚ ᱫᱚᱦᱚ ᱟᱠᱟᱫᱼᱟ, ᱚᱱᱟ ᱠᱚᱵᱚᱱ ᱧᱮᱞ ᱥᱟᱸᱜᱮᱭᱟ᱾ ᱛᱚ ᱵᱷᱤᱰᱤᱭᱳ ᱫᱚ ᱛᱚᱸᱜᱮ ᱛᱟᱦᱮᱱ ᱢᱟ᱾ ᱟᱨ ᱱᱤᱛᱚᱜ ᱱᱟᱦᱟᱜ ᱵᱚᱱ ᱧᱮᱞᱮᱫ ᱜᱮᱭᱟ, ᱵᱤᱴᱤ ᱜᱤᱫᱽᱨᱟᱹ ᱫᱚᱠᱚ ᱦᱮᱡ ᱡᱟᱣᱨᱟᱜ ᱠᱟᱱᱟ ᱵᱟᱹᱭ ᱵᱟᱹᱭᱛᱮ᱾ ᱟᱨ ᱱᱚᱣᱟ ᱫᱚ ᱱᱟᱦᱟᱜ 800 ᱢᱤᱴᱟᱨ ᱫᱟᱹᱲ ᱦᱩᱭᱩᱜᱼᱟ, ᱢᱮᱱᱫᱚ ᱟᱴ ᱡᱟᱠᱷᱟ ᱟᱹᱪᱩᱨ ᱦᱩᱭ ᱟᱠᱚᱣᱟ᱾ ᱟᱫᱚ ᱱᱚᱣᱟ 800 ᱡᱟᱠᱷᱟ ᱫᱟᱹᱲ ᱨᱮᱱᱟᱜ, ᱟᱫᱚ ᱱᱚᱣᱟ 800 ᱢᱤᱴᱟᱨ ᱫᱟᱹᱲ ᱨᱮ ᱱᱟᱦᱟᱜ ᱚᱠᱚᱭ ᱵᱤᱴᱤ ᱜᱤᱫᱽᱨᱟᱹᱭ ᱯᱩᱭᱞᱩ ᱥᱤᱨᱯᱟᱹᱭ ᱦᱟᱢᱮᱴᱚᱜᱼᱟ, ᱚᱱᱟ ᱧᱮᱞ ᱨᱮᱜᱮ ᱱᱟᱦᱟᱜ ᱵᱚ ᱛᱟᱦᱮᱱᱟ᱾ ᱛᱚ ᱵᱷᱤᱰᱤᱭᱳ ᱛᱟᱵᱚ ᱡᱚᱲᱟᱣ ᱛᱟᱦᱮᱱ ᱢᱟ᱾ ᱰᱤ ᱱᱟᱨᱟᱭᱚᱱ ᱢᱟᱦᱟᱱᱛᱚ ᱮᱵᱚᱝ ᱢᱤᱴᱟᱨ ᱱᱟᱦᱟᱜ ᱡᱟᱦᱟᱸ ᱠᱩᱲᱤ ᱜᱤᱫᱽᱨᱟᱹ ᱠᱚᱣᱟᱜ ᱦᱩᱭ ᱞᱮᱱ ᱛᱟᱦᱮᱸ, ᱱᱤᱛᱚᱜ ᱱᱟᱦᱟᱜ ᱞᱟᱥᱴ ᱨᱟᱣᱩᱱᱰ ᱠᱟᱱ ᱛᱟᱵᱚᱱᱟ᱾ ᱟᱫᱚ ᱚᱠᱚᱭ ᱱᱟᱦᱟᱜ ᱯᱷᱟᱥᱴ ᱦᱤᱡᱩᱜ ᱠᱟᱱᱟ, ᱫᱮᱞᱟ ᱚᱱᱟ ᱜᱮᱵᱚᱱ ᱧᱮᱞᱮᱜᱼᱟ᱾ ᱱᱚᱰᱮ ᱯᱷᱤᱱᱤᱥᱤᱝ ᱯᱚᱭᱮᱱᱴ ᱠᱚ ᱴᱟᱱᱟᱣ ᱠᱮᱜᱼᱟ᱾ ᱟᱨ ᱱᱚᱜᱼᱚᱭ ᱱᱟᱦᱟᱜ ᱱᱩᱭ ᱵᱤᱴᱤ ᱜᱤᱫᱽᱨᱟᱹ ᱛᱟᱹᱠᱤᱱ ᱦᱮᱡ ᱮᱱᱟ, ᱟᱨ ᱥᱮᱠᱮᱱᱰ ᱫᱚ ᱱᱩᱠᱤᱱ ᱵᱤᱴᱤ ᱜᱤᱫᱽᱨᱟᱹ ᱛᱟᱹᱠᱤᱱ᱾ ᱛᱚ ᱱᱩᱠᱤᱱ ᱵᱤᱴᱤ ᱜᱤᱫᱽᱨᱟᱹ ᱛᱟᱹᱠᱤᱱ ᱟᱹᱰᱤ ᱟᱭᱢᱟ ᱥᱟᱨᱦᱟᱣ ᱪᱟᱞ ᱟᱹᱠᱤᱱᱟ᱾ ᱱᱚᱣᱟ ᱛᱮᱦᱮᱧ 800 ᱢᱤᱴᱟᱨ ᱨᱮ ᱯᱷᱟᱥᱴ ᱟᱨ ᱥᱮᱠᱮᱱᱰ ᱯᱨᱟᱭᱤᱡᱽ ᱠᱤᱱ ᱦᱚᱠᱫᱟᱨ ᱟᱠᱟᱱᱟ᱾ ᱟᱨ ᱱᱩᱠᱩ ᱱᱟᱦᱟᱜ, ᱱᱩᱠᱩ ᱫᱟᱹᱭ ᱛᱟᱠᱚ ᱵᱚᱱ ᱧᱮᱞᱮᱫ ᱠᱚᱣᱟ, ᱟᱨ ᱱᱩᱠᱩ ᱫᱚ ᱱᱟᱦᱟᱜ 400 ᱢᱤᱴᱟᱨ ᱫᱟᱹᱲ ᱨᱮᱠᱚ ᱯᱟᱨᱴᱤᱥᱤᱯᱮᱴ ᱟᱠᱟᱫᱼᱟ᱾ ᱟᱨ ᱱᱚᱣᱟ 400 ᱢᱤᱴᱟᱨ ᱫᱟᱹᱲ ᱨᱮ ᱚᱠᱚᱭ ᱱᱟᱦᱟᱜ ᱮ ᱫᱟᱲᱮᱭᱟᱜ ᱠᱟᱱᱟ, ᱧᱮᱞᱮᱭᱟ ᱵᱚᱱ᱾ ᱟᱨ ᱱᱚᱜᱼᱚ ᱱᱚᱝᱠᱟ ᱱᱟᱦᱟᱜ ᱥᱟᱹᱲᱤ ᱟᱠᱟᱱᱟ ᱠᱚ ᱛᱟᱵᱚᱱ᱾ ᱟᱨ ᱱᱚᱣᱟ ᱫᱟᱹᱲ ᱟᱹᱰᱤ ᱨᱳᱢᱟᱧᱪᱚᱠ ᱦᱩᱭᱩᱜᱼᱟ᱾ ᱟᱫᱚ ᱫᱮᱞᱟ, ᱚᱠᱚᱭ ᱱᱟᱦᱟᱜ ᱱᱚᱣᱟ 400 ᱢᱤᱴᱟᱨ ᱪᱟᱨ ᱡᱮᱠᱷᱟ ᱱᱟᱦᱟᱜ ᱢᱟᱲᱟᱝ ᱛᱮ ᱟᱹᱪᱩᱨᱚᱜ ᱠᱟᱱᱟᱭ, ᱵᱷᱤᱰᱤᱭᱳ ᱛᱟᱵᱚ ᱢᱩᱪᱟᱹᱫ ᱫᱷᱟᱹᱵᱤᱡ ᱧᱮᱞ ᱢᱟ᱾ ᱟᱨ ᱱᱚᱣᱟ 400 ᱢᱤᱴᱟᱨ ᱫᱟᱹᱲ ᱨᱮ ᱟᱹᱰᱤᱜᱟᱱ ᱫᱟᱹᱲ ᱦᱚᱲ ᱛᱮᱠᱚ ᱯᱟᱨᱴᱤᱥᱤᱯᱮᱴ ᱟᱠᱟᱫᱼᱟ᱾ ᱟᱨ ᱱᱩᱠᱩ ᱱᱟᱦᱟᱜ ᱵᱚᱱ ᱧᱮᱞᱮᱫ ᱠᱚᱜᱮᱭᱟ᱾ ᱛᱚ ᱱᱚᱣᱟ ᱫᱚ ᱚᱠᱚᱭ ᱛᱟᱹᱠᱤᱱ ᱠᱤᱱ ᱞᱟᱹᱭ ᱞᱮᱜᱼᱟ? ᱟᱨ ᱧᱮᱞ ᱠᱮᱫ ᱠᱚᱣᱟ ᱵᱚ ᱟᱹᱰᱤ ᱡᱳᱨ ᱛᱮᱠᱚ ᱫᱟᱹᱲ ᱠᱮᱫ ᱛᱟᱵᱚᱱᱟ ᱱᱟᱦᱟᱜ᱾ ᱟᱫᱚ ᱯᱩᱱ ᱡᱚᱠᱷᱟ ᱱᱟᱦᱟᱜ ᱴᱳᱴᱟᱞ ᱫᱚ ᱟᱹᱪᱩᱨ ᱦᱩᱭᱩᱜᱼᱟ᱾ ᱛᱚ ᱫᱮᱞᱟ ᱵᱚᱱ ᱚᱠᱚᱭ ᱱᱟᱦᱟᱜ ᱱᱚᱣᱟ ᱯᱩᱱ ᱡᱚᱠᱷᱟ ᱫᱟᱹᱲ ᱨᱮ ᱯᱩᱭᱞᱩ ᱨᱮ ᱦᱤᱡᱩᱜ ᱠᱟᱱᱟᱭ, ᱛᱚ ᱛᱟᱺᱜᱤ ᱱᱟᱦᱟᱜ ᱛᱟᱦᱮᱱ ᱢᱟ᱾ ᱟᱹᱰᱤ ᱡᱳᱨ ᱛᱮ ᱱᱟᱦᱟᱜ ᱠᱚ ᱫᱟᱹᱲ ᱟᱹᱪᱩᱨᱚᱜ ᱠᱟᱱᱟ ᱫᱟᱹᱭ ᱦᱚᱲ ᱛᱟᱠᱚ᱾ ପ୍ରଥମ ରାଉଣ୍ଡ କମ୍ପ୍ଲିଟ। ଆଉ ତିନି ରାଉଣ୍ଡ। ପ୍ରଥମ ରାଉଣ୍ଡ କମ୍ପ୍ଲିଟ। ଆଉ ତିନି ରାଉଣ୍ଡ ରହିଲା। ଦ୍ୱିତୀୟ ରାଉଣ୍ଡ କମ୍ପ୍ଲିଟ। ଆଉ ଦୁଇ ରାଉଣ୍ଡ ରହିଲା। ଆଉ ଦୁଇ ରାଉଣ୍ଡ। ଦ୍ୱିତୀୟ ରାଉଣ୍ଡ କମ୍ପ୍ଲିଟ। ଆଉ ଦୁଇ ରାଉଣ୍ଡ ରହିଲା। ᱟᱨ ᱵᱟᱨ ᱡᱮᱠᱷᱟ ᱱᱟᱦᱟᱜ ᱛᱟᱵᱚᱱ ᱚᱠᱚᱭ ᱢᱟᱲᱟᱝ ᱫᱟᱹᱲ ᱟᱹᱪᱩᱨᱚᱜ ᱠᱟᱱᱟ᱾ ଆଉ ଦୁଇ ରାଉଣ୍ଡ ରହିଲା। ᱟᱹᱰᱤ ᱪᱮᱥᱴᱟ ᱨᱮᱜᱮ ᱢᱮᱱᱟᱜ ᱟᱠᱟᱫ ᱠᱤᱱᱟ ᱫᱟᱹᱭ ᱦᱚᱲ ᱛᱟᱹᱠᱤᱱ ᱦᱚᱸ᱾ ᱫᱚᱥᱟᱨ ᱠᱩᱠᱞᱤ᱾ ଶେଷ ରାଉଣ୍ଡ। ᱟᱨ ᱱᱤᱛᱚᱜ ᱫᱚ ᱱᱟᱦᱟᱜ ᱞᱟᱥᱴ ᱨᱟᱣᱩᱱᱰ ᱠᱟᱱ ᱛᱟᱵᱚᱱᱟ᱾ ଶେଷ ରାଉଣ୍ଡ। ᱟᱨ ᱯᱷᱤᱱᱤᱥᱤᱝ ᱯᱚᱭᱮᱱᱴ ᱦᱚᱸᱠᱚ ᱴᱟᱱᱟᱣ ᱩᱛᱟᱹᱨ ᱠᱮᱜᱼᱟ᱾ ᱚᱠᱚᱭ ᱢᱟᱲᱟᱝ ᱦᱤᱡᱩᱜ ᱠᱟᱱ ᱛᱟᱵᱚᱱᱟ ᱱᱟᱦᱟᱜ, ᱧᱮᱞ ᱨᱮ ᱛᱟᱦᱮᱱ ᱢᱟ᱾ ᱱᱚᱜᱼᱚᱭ ᱠᱤᱱ ᱡᱤᱛᱠᱟᱹᱨ ᱜᱚᱫ ᱮᱱᱟ᱾ ᱛᱚ ᱚᱞᱪᱤᱠᱤ ᱚᱞ ᱦᱮᱯᱨᱟᱣ ᱨᱮᱱᱟᱜ ᱫᱚᱥᱟᱨ ᱠᱩᱠᱞᱤ, ᱫᱤᱠᱩ ᱠᱚᱫᱚ ᱛᱚ ᱱᱚᱜᱼᱚ ᱱᱚᱝᱠᱟ ᱱᱟᱦᱟᱜ ᱟᱹᱰᱤ ᱱᱟᱯᱟᱭ ᱚᱠᱚᱡ ᱛᱮ ᱫᱟᱹᱲ ᱫᱚ ᱦᱩᱭᱱᱟ᱾ ᱱᱩᱜᱼᱩ ᱱᱩᱠᱤᱱ ᱫᱟᱹᱭ ᱛᱟᱹᱠᱤᱱ ᱜᱮ ᱱᱟᱦᱟᱜ ᱯᱳᱭᱞᱳ ᱯᱨᱟᱭᱤᱡᱽ ᱫᱚᱠᱤᱱ ᱦᱟᱢᱮᱴ ᱟᱠᱟᱫᱼᱟ᱾ ᱟᱹᱰᱤ ᱡᱳᱨ ᱠᱤᱱ ᱫᱟᱹᱲ ᱞᱟᱜ ᱛᱟᱵᱚᱱᱟ᱾ ᱫᱤᱠᱩ ᱠᱚ ᱨᱟᱛ ᱯᱚᱨᱚᱵᱽ ᱨᱮ ᱥᱟᱜᱟᱲ ᱠᱚ ᱚᱨᱟ᱾ 400 ᱢᱤᱴᱟᱨ ᱫᱟᱹᱲ ᱵᱚᱱ ᱧᱮᱞ ᱠᱮᱫ ᱜᱮᱭᱟ᱾ ᱟᱵᱚ ᱥᱟᱱᱛᱟᱲ ᱠᱚᱫᱚ ᱟᱹᱰᱤ ᱨᱳᱢᱟᱱᱪᱚᱠ ᱜᱮ ᱦᱩᱭᱱᱟ᱾ ᱥᱟᱜᱟᱲ ᱠᱚ ᱚᱨᱟ? ᱟᱨ ᱤᱱᱟᱹ ᱯᱚᱨᱮ ᱪᱮᱫ ᱱᱟᱦᱟᱜ ᱱᱮᱠᱥᱴ ᱪᱮᱫ ᱠᱷᱮᱞᱳ ᱠᱚ ᱦᱩᱭᱩᱜ ᱠᱟᱱᱟ, ᱚᱱᱟ ᱠᱚ ᱵᱚᱱ ᱧᱮᱞ ᱥᱟᱸᱜᱮᱭᱟ᱾ ᱟᱨ ᱛᱮᱥᱟᱨ ᱠᱩᱠᱞᱤ᱾ ᱱᱚᱛᱮ ᱫᱚ ᱱᱟᱦᱟᱜ ᱚᱞᱪᱤᱠᱤ ᱚᱞ ᱦᱮᱯᱨᱟᱣ ᱪᱟᱹᱞᱩ ᱟᱠᱟᱱ ᱛᱟᱵᱚᱱᱟ᱾ ᱱᱚᱛᱮ ᱵᱚᱱ ᱧᱮᱞ ᱫᱟᱲᱮᱭᱟᱠᱚᱣᱟ ᱟᱹᱰᱤ ᱜᱟᱱ ᱯᱟᱨᱴᱤᱥᱤᱯᱮᱴ ᱛᱮᱥᱟᱨ ᱠᱩᱠᱞᱤ᱾ ᱟᱠᱟᱜᱼᱟ ᱠᱚ, ᱫᱟᱹᱭ ᱦᱚᱲ, ᱫᱟᱫᱟ ᱦᱚᱲ ᱠᱚ ᱟᱨ ᱵᱤᱴᱤ ᱦᱚᱲ ᱠᱚ᱾ ᱚᱠᱚᱭ ᱚᱡᱷᱟ ᱨᱟᱲᱟ ᱠᱟᱛᱮ ᱠᱚ ᱛᱚ ᱵᱷᱤᱰᱤᱭᱳ ᱠᱚ ᱠᱚᱱᱴᱤᱱᱤᱭᱩ ᱛᱟᱦᱮᱱ ᱢᱟ ᱟᱨ ᱢᱩᱪᱟᱹᱫ ᱫᱷᱟᱹᱵᱤᱡ ᱱᱤᱦᱟᱹᱛ ᱧᱮᱞ ᱢᱟ᱾ ᱱᱤᱛᱚᱜ ᱱᱟᱦᱟᱜ ᱵᱚᱱ ᱧᱮᱞ ᱫᱟᱲᱮᱭᱟᱠᱚᱣᱟ ᱵᱮᱝᱜᱚᱞ ᱫᱤᱥᱚᱢ ᱠᱷᱚᱱᱟᱜ ᱠᱚ ᱦᱮᱡ ᱥᱮᱴᱮᱨ ᱟᱠᱟᱱᱟ ᱱᱚᱣᱟ ᱟᱵᱚ ᱡᱟᱹᱱᱩᱢ ᱜᱷᱩᱴᱩ ᱟᱹᱛᱩ ᱛᱮ, ᱢᱮᱱᱫᱚ ᱱᱟᱦᱟᱜ ᱱᱚᱣᱟ ᱳᱰᱤᱥᱟ ᱛᱮ᱾ ᱟᱨ ᱚᱱᱛᱮᱱᱟᱜ ᱮᱱᱮᱡ ᱥᱮᱨᱮᱧ ᱟᱹᱰᱤ ᱪᱮᱦᱨᱟ ᱠᱚ ᱧᱮᱞ ᱦᱚᱪᱚᱭᱮᱫ ᱵᱚᱱᱟ᱾ ᱛᱚ ᱫᱮᱞᱟ ᱵᱚᱱ ᱚᱱᱟ ᱮᱱᱮᱡ ᱥᱮᱨᱮᱧ ᱜᱮ ᱱᱟᱦᱟᱜ ᱵᱚᱱ ᱧᱮᱞ ᱧᱚᱜᱟ, ᱪᱮᱫ ᱞᱮᱠᱟ ᱠᱚ ᱮᱱᱮᱡ ᱥᱮᱨᱮᱧᱮᱜᱼᱟ᱾ ᱟᱨ ᱚᱱᱛᱮᱱᱟᱜ ᱮᱱᱮᱡ ᱥᱮᱨᱮᱧ ᱟᱨ ᱟᱵᱚ ᱥᱮᱫᱟᱜ ᱮᱱᱮᱡ ᱥᱮᱨᱮᱧ, ᱟᱨ ᱚᱱᱟ ᱠᱚᱵᱚᱱ ᱧᱮᱞᱟ᱾ ᱱᱚᱜᱼᱚ ᱱᱚᱝᱠᱟ ᱵᱚᱱ ᱧᱮᱞᱟ ᱚᱱᱛᱮᱱᱟᱜ ᱮᱱᱮᱡ ᱥᱮᱨᱮᱧ᱾ ᱟᱨ ᱟᱵᱚ ᱛᱮᱦᱮᱧ ᱱᱚᱣᱟ ᱳᱰᱤᱥᱟ ᱯᱚᱱᱚᱛ ᱨᱮ ᱦᱮᱡ ᱠᱟᱛᱮᱫ ᱟᱹᱰᱤ ᱨᱟᱹᱥᱠᱟᱹ ᱦᱚᱪᱚᱭᱮᱫ ᱵᱚᱱᱟ ᱠᱚ᱾ ᱱᱟᱯᱟᱭ ᱜᱮ᱾ ᱯᱷᱟᱥᱴ ᱮᱠᱥᱯᱮᱨᱤᱢᱮᱱᱴ, ᱮᱠᱥᱯᱤᱨᱤᱭᱮᱱᱥ ᱦᱩᱭᱩᱜ ᱠᱟᱱᱟ᱾ आज नहीं होगा, अगर आप कल बोलेंगे तो जाएंगे। अगर आप कल बोलेंगे तो जाएंगे, क्योंकि आज हम उड़ीसा आए हैं, उड़ीसा में वीडियो बनाएंगे। समझ में आया? हम लोग आज नहीं जा पाएंगे, जाते, अगर होते तो जाते, उड़ीसा में मयूरभंज आए हैं। ᱵᱮᱝᱜᱚᱞ ᱠᱷᱚᱱ ᱚᱱᱠᱟᱱ ᱦᱮᱡ ᱟᱠᱟᱱ ᱨᱟᱹᱥᱠᱟᱹ ᱱᱟᱪᱚᱱᱤᱭᱟᱹ, ᱢᱮᱱᱫᱚ ᱚᱱᱛᱮᱱᱟᱜ ᱮᱱᱮᱡ ᱥᱮᱨᱮᱧ ᱠᱚ ᱱᱚᱛᱮ ᱟᱵᱚ ᱳᱰᱤᱥᱟ ᱯᱚᱱᱚᱛ ᱨᱮ ᱦᱮᱡ ᱠᱟᱛᱮᱫ ᱠᱚ ᱧᱮᱞ ᱦᱚᱪᱚᱭᱮᱫ ᱵᱚᱱᱟ ᱟᱨ ᱨᱟᱹᱥᱠᱟᱹ ᱦᱚᱪᱚᱭᱮᱫ ᱵᱚᱱᱟ ᱠᱚ᱾ ᱟᱫᱚ ᱚᱱᱟᱜᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱱᱚᱛᱮ ᱚᱱᱛᱮᱱ ᱠᱚ ᱦᱚᱲ ᱫᱮᱠᱷᱟᱣ ᱵᱚᱱᱟ ᱠᱚ, ᱚᱱᱟᱜᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱚ ᱱᱚᱝᱠᱟᱱ ᱮᱱᱮᱡ ᱠᱚ ᱟᱵᱚ ᱢᱳᱵᱟᱭᱤᱞ ᱠᱚᱨᱮ ᱜᱮᱵᱚᱱ ᱧᱮᱞᱟ, ᱟᱫᱚ ᱛᱮᱦᱮᱧ ᱫᱚ ᱢᱮᱫ ᱠᱚᱛᱮ ᱦᱚᱸ ᱧᱮᱞᱚᱜ ᱠᱟᱱ ᱜᱮᱭᱟ᱾ ᱟᱫᱚ ᱡᱟᱦᱟᱸᱭ ᱠᱚᱠᱚ ᱦᱮᱡ ᱟᱠᱟᱱᱟ ᱩᱱᱠᱩ ᱢᱟ ᱟᱹᱰᱤ ᱨᱟᱹᱥᱠᱟᱹ ᱵᱚ ᱵᱩᱡᱷᱟᱹᱣᱮᱫ ᱜᱮᱭᱟ ᱡᱮ ᱵᱮᱝᱜᱚᱞ ᱯᱚᱱᱚᱛ ᱨᱮ ᱱᱚᱝᱠᱟ ᱮᱱᱮᱡ ᱥᱮᱨᱮᱧ ᱦᱩᱭᱩᱜᱼᱟ, ᱟᱨ ᱟᱵᱚ ᱥᱮᱫ ᱠᱷᱚᱱᱟᱜ ᱫᱚ ᱵᱚᱦᱩᱛ ᱜᱮ ᱟᱞᱟᱜᱽ ᱜᱮᱭᱟ᱾ ᱟᱫᱚ ᱚᱱᱮ ᱚᱱᱠᱟ ᱱᱟᱦᱟᱜ ᱛᱟᱵᱚᱱ ᱵᱷᱤᱰᱤᱭᱳ ᱨᱮ ᱛᱚᱸᱜᱮ ᱛᱟᱦᱮᱱ ᱢᱟ᱾ ᱤᱱᱟᱹ ᱯᱚᱨᱮ ᱟᱨ ᱪᱮᱫ ᱠᱚ ᱱᱟᱦᱟᱜ ᱮᱱᱮᱡ ᱢᱮᱱᱟᱜ ᱟᱠᱟᱫᱼᱟ, ᱚᱱᱟ ᱠᱚᱦᱚᱸ ᱵᱚᱱ ᱧᱮᱞᱟ᱾ ᱟᱨ ᱱᱚᱜᱼᱚ ᱱᱚᱝᱠᱟ ᱛᱟᱵᱚᱱ ᱦᱟᱸᱜ ᱟᱹᱰᱤ ᱟᱭᱢᱟ ᱮᱱᱮᱡ ᱠᱚ ᱦᱩᱭᱱᱟ ᱟᱨ ᱯᱨᱳᱜᱨᱟᱢ ᱠᱚ ᱦᱩᱭᱮᱱ ᱜᱮᱭᱟ᱾ ᱟᱫᱚ ᱱᱚᱣᱟ ᱫᱚ ᱱᱟᱦᱟᱜ ᱛᱮᱦᱮᱧ ᱧᱤᱫᱟᱹ ᱞᱟᱜᱽᱬᱮ ᱮᱱᱮᱡ ᱢᱮᱱᱟᱜ ᱟᱠᱟᱫᱼᱟ, ᱟᱫᱚ ᱚᱱᱟ ᱦᱚᱸ ᱱᱟᱦᱟᱜ ᱵᱚ ᱟᱴᱮᱱᱰᱟ᱾ ᱟᱫᱚ ᱥᱯᱳᱨᱴ ᱠᱚᱫᱚ ᱱᱚᱜᱼᱚ ᱱᱚᱝᱠᱟ ᱦᱩᱭᱱᱟ ᱛᱟᱵᱚᱱ ᱨᱟᱹᱥᱠᱟᱹ ᱜᱮ᱾ ᱵᱮᱝᱜᱚᱞ ᱫᱤᱥᱚᱢ ᱠᱚᱨᱮ ᱠᱷᱚᱱᱟᱜ ᱮᱱᱮᱡ ᱥᱮᱨᱮᱧ ᱵᱟᱠᱷᱨᱟ ᱠᱚᱠᱚ ᱥᱟᱯᱲᱟᱣ ᱞᱮᱫ ᱛᱟᱦᱮᱸᱫ, ᱟᱵᱚ ᱳᱰᱤᱥᱟ ᱯᱚᱱᱚᱛ ᱨᱮᱠᱚ ᱫᱮᱠᱷᱟᱣ ᱠᱮᱜᱼᱟ᱾ ᱟᱫᱚ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱵᱚ ᱠᱮᱪᱮᱫᱟ, ᱟᱨ ᱦᱤᱡᱩᱜ ᱟᱨ ᱚᱱᱠᱟᱜᱮ ᱱᱟᱣᱟ ᱱᱟᱣᱟ ᱵᱷᱤᱰᱤᱭᱳ ᱠᱚᱨᱮ ᱵᱚᱱ ᱧᱟᱯᱟᱢᱟ᱾ ᱛᱚ ᱟᱥᱟᱭᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ᱾ ᱢᱩᱪᱟᱹᱫ ᱨᱮ ᱥᱟᱱᱟᱢ ᱠᱚ ᱡᱚᱦᱟᱨ᱾